ᱦᱚᱲᱛᱮ ᱥᱮ ᱥᱟᱱᱛᱟᱲᱤ ᱛᱮ ᱚᱞᱚᱜ ᱯᱟᱲᱦᱟᱜ ᱪᱮᱫ ᱨᱮᱱᱟᱜ ᱱᱤᱭᱟᱹ ᱠᱞᱟᱥ ᱨᱮ ᱡᱚᱛᱚ ᱠᱚᱜᱮ ᱡᱚᱦᱟᱨ᱾ ᱱᱤᱭᱟᱹ ᱞᱟᱦᱟ ᱨᱮᱱᱟᱜ ᱠᱞᱟᱥ ᱨᱮᱵᱚᱱ ᱧᱮᱞ ᱠᱟᱫᱟ ᱢᱩ ᱴᱩᱰᱟᱹᱜ ᱟᱨ ᱜᱟᱹᱦᱞᱟᱹ ᱴᱩᱰᱟᱹᱜ ᱡᱩᱫᱟᱹ ᱡᱩᱫᱟᱹ ᱢᱤᱫᱴᱮᱡ ᱵᱮᱵᱚᱦᱟᱨ᱾ ᱛᱚ ᱱᱤᱭᱟᱹᱴᱟᱜ ᱠᱞᱟᱥ ᱨᱮᱫᱚ ᱵᱚᱱ ᱧᱮᱞᱟ ᱢᱩ ᱟᱨ ᱜᱟᱹᱦᱞᱟᱹ ᱴᱩᱰᱟᱹᱜ ᱵᱟᱱᱟᱨ ᱢᱤᱫ ᱥᱟᱛᱮ ᱵᱮᱵᱚᱦᱟᱨ ᱠᱟᱛᱮ ᱪᱮᱫ ᱞᱮᱠᱟ ᱟᱹᱲᱟᱹ ᱛᱮᱭᱟᱨᱚᱜᱼᱟ ᱥᱮ ᱣᱟᱨᱰ ᱛᱮᱭᱟᱨᱚᱜᱼᱟ᱾ ᱢᱩ ᱴᱩᱰᱟᱹᱜ ᱵᱚᱱ ᱵᱟᱲᱟᱭ ᱠᱟᱜ ᱞᱟᱹᱜᱤᱫ ᱡᱮ ᱢᱩ ᱛᱮ ᱚᱠᱟ ᱠᱚ ᱩᱪᱪᱟᱨᱚᱱ ᱦᱤᱡᱩᱜ, ᱚᱱᱟ ᱞᱟᱹᱜᱤᱫ ᱛᱮ ᱢᱩ ᱴᱩᱰᱟᱹᱜ ᱵᱚᱱ ᱵᱮᱵᱚᱦᱟᱨ ᱮᱫᱟ᱾ ᱪᱮᱫ ᱨᱮᱵᱚᱱ ᱵᱮᱵᱚᱦᱟᱨ ᱮᱫᱟ? ᱨᱟᱦᱟ ᱟᱲᱟᱝ ᱨᱮᱱᱟᱜ ᱪᱮᱛᱟᱱ ᱨᱮ᱾ ᱜᱟᱹᱦᱞᱟᱹ ᱴᱩᱰᱟᱹᱜ ᱵᱚᱱ ᱵᱟᱲᱟᱭᱟ ᱡᱮ ᱟᱹ ᱫᱷᱟᱨᱟ ᱨᱮᱱᱟᱜ ᱩᱪᱪᱟᱨᱚᱱ ᱚᱠᱟ ᱠᱚᱨᱮ ᱦᱤᱡᱩᱜᱼᱟ, ᱚᱱᱟ ᱨᱟᱦᱟ ᱜᱟᱹᱦᱞᱟᱹ ᱴᱩᱰᱟᱹᱜ ᱛᱚᱠᱷᱚᱱ ᱵᱚᱱ ᱵᱮᱵᱚᱦᱟᱨ ᱮᱫᱟ᱾ ᱚᱱᱟ ᱦᱚᱸᱵᱚᱱ ᱵᱮᱵᱚᱦᱟᱨ ᱮᱫᱟ ᱚᱠᱟ ᱥᱟᱛᱮ? ᱨᱟᱦᱟ ᱟᱲᱟᱝ ᱥᱟᱛᱮ, ᱢᱟᱱᱮ ᱥᱚᱨ ᱵᱚᱨᱱᱚ ᱥᱟᱛᱮ᱾ ᱛᱟᱦᱞᱮ ᱢᱩ ᱴᱩᱰᱟᱹᱜ ᱟᱨ ᱜᱟᱹᱦᱞᱟᱹ ᱴᱩᱰᱟᱹᱜ ᱵᱟᱱᱟᱨ ᱜᱮ ᱥᱚᱨ ᱵᱚᱨᱱᱚ ᱥᱟᱛᱮ ᱵᱮᱵᱚᱦᱟᱨᱚᱜ ᱠᱟᱱᱟ᱾ ᱢᱮᱱᱠᱷᱟᱱ ᱢᱩ ᱴᱩᱰᱟᱹᱜ ᱟᱨ ᱜᱟᱹᱦᱞᱟᱹ ᱴᱩᱰᱟᱹᱜ ᱵᱟᱱᱟᱨ ᱢᱤᱫ ᱥᱟᱛᱮ ᱡᱚᱠᱷᱚᱱ ᱵᱮᱵᱚᱦᱟᱨᱚᱜᱼᱟ, ᱛᱚᱠᱷᱚᱱ ᱫᱚ ᱟᱹᱰᱤ ᱟᱭᱢᱟ ᱪᱤᱠᱤ ᱨᱮᱫᱚ ᱵᱟᱝ ᱦᱩᱭᱩᱜ ᱠᱟᱱᱟ᱾ ᱛᱚᱠᱷᱚᱱ ᱟ ᱥᱟᱛᱮ ᱵᱮᱵᱚᱦᱟᱨᱚᱜ ᱠᱟᱱᱟ, ᱦᱩᱭᱩᱜ ᱠᱟᱱᱟ ᱮ ᱥᱟᱛᱮ ᱵᱮᱵᱚᱦᱟᱨᱚᱜ ᱠᱟᱱᱟ᱾ ᱛᱚ ᱚᱱᱟ ᱠᱷᱟᱱ ᱵᱟᱱᱟᱨ ᱢᱤᱫ ᱥᱟᱛᱮ ᱵᱮᱵᱚᱦᱟᱨ ᱠᱟᱛᱮ ᱪᱮᱫ ᱞᱮᱠᱟ ᱩᱪᱪᱟᱨᱚᱱ ᱦᱩᱭᱩᱜᱼᱟ? ᱡᱮᱢᱚᱱ ᱵᱚᱱ ᱧᱮᱞᱟ ᱢᱩ ᱟᱨ ᱟᱹ, ᱢᱟᱱᱮ ᱢᱩ ᱟᱨ ᱜᱟᱹᱦᱞᱟᱹ ᱵᱟᱱᱟᱨ ᱢᱤᱫ ᱥᱟᱛᱮ ᱩᱪᱪᱟᱨᱚᱱ ᱨᱮᱱᱟᱜ ᱛᱷᱚᱲᱟ ᱥᱚᱵᱫᱚ ᱢᱮᱱᱟᱜᱼᱟ ᱥᱮ ᱟᱹᱲᱟᱹ ᱢᱮᱱᱟᱜᱼᱟ, ᱚᱱᱟ ᱠᱚ ᱥᱚᱵᱫᱚ ᱥᱚᱢᱚᱭ ᱱᱚᱰᱮ ᱞᱟᱜᱟᱜᱼᱟ᱾ ᱡᱮᱢᱚᱱ ᱱᱚᱰᱮ ᱵᱚᱱ ᱧᱮᱞᱟ ᱤᱥ, ᱟ, ᱢᱩ ᱜᱟᱹᱦᱞᱟᱹ, ᱛᱟᱨᱯᱚᱨᱮ ᱮᱰ ᱤ, ᱛᱟᱦᱞᱮ ᱥᱟᱺᱰᱤ, ᱢᱟᱱᱮ ᱥᱟᱺᱰᱤ ᱢᱤᱫ ᱥᱟᱛᱮ ᱵᱚᱱ ᱩᱪᱪᱟᱨᱚᱱ ᱮᱫᱟ᱾ ᱟᱹ ᱦᱚᱸ ᱢᱮᱱᱟᱜᱼᱟ ᱚᱸᱰᱮ, ᱢᱩ ᱴᱩᱰᱟᱹᱜ ᱦᱚᱸ ᱢᱮᱱᱟᱜᱼᱟ, ᱥᱟᱺᱰᱤ᱾ ᱛᱚ ᱚᱱᱠᱟᱜᱮ ᱱᱚᱰᱮ ᱠᱟᱺᱰᱤ, ᱱᱚᱰᱮ ᱵᱚᱱ ᱧᱮᱞᱟ ᱟᱠ, ᱟ, ᱢᱩ ᱜᱟᱹᱦᱞᱟᱹ, ᱮᱰ ᱤ, ᱛᱟᱦᱞᱮ ᱠᱟᱺᱰᱤ᱾ ᱛᱟᱦᱞᱮ ᱱᱚᱰᱮ ᱵᱚᱱ ᱧᱮᱞ ᱮᱫᱟ ᱤ, ᱟ, ᱢᱩ ᱜᱟᱹᱦᱞᱟᱹ, ᱮᱰ ᱤ, ᱛᱟᱦᱞᱮ ᱦᱩᱭᱩᱜ ᱠᱟᱱᱟ ᱦᱟᱺᱰᱤ᱾ ᱚᱱᱠᱟᱜᱮ ᱱᱚᱰᱮ ᱢᱟᱹᱰᱤ, ᱟᱢ, ᱟ, ᱢᱩ ᱜᱟᱹᱦᱞᱟᱹ, ᱮᱰ ᱤ, ᱢᱤᱫᱴᱮᱡ ᱵᱟᱹᱲᱛᱤ ᱮᱢ ᱦᱩᱭ ᱠᱟᱱᱟ, ᱛᱟᱦᱞᱮ ᱢᱟᱹᱰᱤ᱾ ᱛᱟᱦᱞᱮ ᱱᱚᱰᱮ ᱦᱚᱸ ᱚᱱᱠᱟ ᱵᱚᱱ ᱧᱮᱞᱟ ᱮ ᱥᱟᱛᱮ ᱪᱮᱫ ᱞᱮᱠᱟ ᱵᱮᱵᱚᱦᱟᱨᱚᱜ ᱠᱟᱱᱟ, ᱤᱥ, ᱮ, ᱢᱩ ᱜᱟᱹᱦᱞᱟᱹ, ᱟᱡ, ᱳ, ᱛᱟᱦᱞᱮ ᱪᱮᱫ? ᱥᱮᱸᱡᱳ᱾ ᱮ ᱦᱚᱸ ᱩᱪᱪᱟᱨᱚᱜ ᱠᱟᱱᱟ, ᱮ ᱟᱵᱟᱨ ᱢᱩ ᱥᱟᱛᱮ ᱩᱪᱪᱟᱨᱚᱜ ᱠᱟᱱᱟ, ᱮ, ᱛᱟᱦᱞᱮ ᱥᱮᱸᱡᱳ᱾ ᱛᱚ ᱚᱱᱠᱟᱜᱮ ᱮᱯᱷ, ᱮ, ᱢᱩ ᱜᱟᱹᱦᱞᱟᱹ, ᱮᱰ ᱮ, ᱛᱟᱦᱞᱮ ᱪᱮᱫ ᱠᱟᱱᱟ? ᱯᱮᱸᱰᱮ᱾ ᱛᱟᱦᱞᱮ ᱱᱚᱰᱮ ᱮᱯᱷ, ᱮ, ᱢᱩ ᱜᱟᱹᱦᱞᱟᱹ, ᱮᱰ ᱮ, ᱚᱞ, ᱛᱟᱦᱞᱮ ᱯᱮᱸᱰᱮᱞ, ᱯᱮᱸᱰᱮᱞ᱾ ᱛᱟᱦᱞᱮ ᱱᱚᱰᱮ ᱦᱩᱭᱩᱜ ᱠᱟᱱᱟ ᱠᱮᱸᱰᱮᱞ, ᱟᱠ ᱮ, ᱮ ᱫᱚ ᱵᱟᱝ, ᱟᱠ ᱮ ᱢᱩ ᱜᱟᱹᱦᱞᱟᱹ ᱮᱰ ᱮ ᱚᱞ, ᱛᱟᱦᱞᱮ ᱠᱮᱸᱰᱮᱞ᱾ ᱛᱚ ᱱᱚᱝᱠᱟ ᱜᱮ ᱚᱠᱟ ᱠᱚ ᱣᱟᱨᱰ ᱨᱮ ᱥᱮ ᱚᱠᱟ ᱠᱚ ᱟᱹᱲᱟᱹ ᱨᱮᱵᱚᱱ ᱧᱮᱞᱟ ᱡᱮ ᱢᱩ ᱜᱟᱹᱦᱞᱟᱹ ᱵᱟᱱᱟᱨ ᱨᱮᱱᱟᱜ ᱩᱪᱪᱟᱨᱚᱱ ᱦᱤᱡᱩᱜ ᱠᱟᱱᱟ, ᱛᱚᱠᱷᱚᱱ ᱫᱚ ᱢᱩ ᱜᱟᱹᱦᱞᱟᱹ ᱵᱟᱱᱟᱨ ᱵᱚᱱ ᱵᱮᱵᱚᱦᱟᱨᱟ᱾ ᱱᱤᱭᱟᱹ ᱠᱞᱟᱥ ᱫᱚ ᱛᱚᱵᱮ ᱱᱚᱰᱮ ᱜᱮ ᱢᱩᱪᱟᱹᱫ ᱮᱫᱟ᱾ ᱡᱚᱛᱚ ᱜᱮ ᱡᱚᱦᱟᱨ᱾